ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱵᱤᱨᱵᱷᱩᱢ ᱡᱮᱞᱟ ᱢᱩᱨᱟᱨᱩᱭ ᱢᱩᱞᱩᱠ ᱨᱮᱱ ᱡᱚᱜᱚᱱᱱᱟᱛᱷᱯᱩᱨ ᱟᱛᱳ ᱨᱮᱱ ᱡᱟᱦᱟᱸᱭ 22 ᱡᱚᱱ ᱥᱮᱸᱫᱽᱨᱟ ᱦᱚᱲ ᱠᱚ ᱡᱮᱞ ᱞᱮᱫ ᱠᱚᱣᱟ, ᱩᱱᱠᱩ 22/12/23 ᱨᱮᱠᱚ ᱪᱷᱟᱹᱲ ᱠᱚ ᱮᱢᱟᱜ ᱠᱚᱣᱟ᱾ ᱟᱨ ᱩᱱᱠᱩᱣᱟᱜ ᱨᱮᱱᱟᱜ ᱢᱤᱫ ᱵᱟᱨ ᱠᱟᱛᱷᱟ ᱜᱮᱵᱚᱱ ᱟᱸᱡᱚᱢ ᱜᱚᱫ ᱞᱮᱜᱮ᱾ ᱥᱚᱱᱤᱵᱟᱨ ᱦᱤᱞᱳᱜ ᱟᱵᱚ ᱥᱮᱸᱫᱽᱨᱟ ᱵᱚ ᱩᱰᱩᱠ ᱞᱮᱱᱟ ᱱᱚᱣᱟ ᱡᱚᱜᱚᱱᱱᱟᱛᱷ ᱴᱚᱞᱟ ᱠᱷᱚᱱ᱾ ᱦᱮᱸ, ᱥᱚᱱᱤᱵᱟᱨ ᱵᱚᱱ ᱪᱟᱞᱟᱣ ᱞᱮᱱᱟ ᱥᱮᱸᱫᱽᱨᱟ᱾ ᱟᱵᱚ ᱵᱚᱸᱜᱟ ᱵᱩᱨᱩ ᱛᱟᱞᱟ ᱠᱷᱚᱱ᱾ ᱵᱚᱸᱜᱟ ᱵᱩᱨᱩ ᱛᱟᱞᱟ ᱠᱷᱚᱱ ᱯᱨᱚᱛᱷᱚᱢ ᱵᱚᱱ ᱥᱮᱸᱫᱽᱨᱟ ᱠᱮᱫᱟ ᱯᱚᱧᱪᱚᱦᱟᱨ ᱦᱚᱥᱯᱤᱴᱟᱞ᱾ ᱯᱚᱧᱪᱚᱦᱟᱨ ᱦᱚᱥᱯᱤᱴᱟᱞ ᱵᱚᱱ ᱥᱮᱸᱫᱽᱨᱟ ᱠᱮᱫᱟ, ᱚᱸᱰᱮ ᱫᱚ ᱵᱟᱵᱚᱱ ᱧᱟᱢ ᱞᱮᱫ ᱠᱚᱣᱟ᱾ ᱤᱥᱠᱮ ᱵᱟᱫ ᱵᱚᱱ ᱪᱟᱞᱟᱣ ᱮᱱᱟ ᱡᱟᱡᱤᱜᱨᱟᱢ᱾ ᱡᱟᱡᱤᱜᱨᱟᱢ ᱚᱱᱟ ᱯᱟᱱᱵᱚᱨᱚᱡᱽ, ᱚᱸᱰᱮ ᱦᱚᱸ ᱵᱟᱵᱚᱱ ᱧᱟᱢ ᱞᱮᱫ ᱠᱚᱣᱟ᱾ ᱵᱟᱝ, ᱚᱸᱰᱮ ᱢᱤᱫᱴᱮᱡ ᱵᱚᱱ ᱧᱟᱢ ᱠᱮᱫᱮᱭᱟ, ᱯᱟᱱᱵᱚᱨᱚᱡᱽ ᱨᱮ ᱢᱤᱫᱴᱮᱡ ᱵᱚᱱ ᱧᱟᱢ ᱠᱮᱫᱮᱭᱟ᱾ ᱛᱚ ᱩᱱᱤ ᱨᱩᱸᱰᱟᱹ ᱜᱮᱵᱚᱱ ᱤᱫᱤ ᱠᱮᱫᱮᱭᱟ ᱮᱠᱫᱚᱢ ᱦᱟᱱᱟ ᱪᱮᱫ ᱠᱚ ᱢᱮᱛᱟᱜ ᱠᱟᱱᱟ, ᱦᱟᱱᱟ ᱤᱭᱟᱹ ᱵᱚᱝᱥᱚᱵᱟᱴᱤ᱾ ᱵᱚᱝᱥᱚᱵᱟᱴᱤ ᱱᱚᱣᱟ ᱥᱟ, ᱦᱟᱱᱛᱮ ᱦᱚᱸ ᱰᱮᱢ᱾ ᱚᱸᱰᱮ ᱠᱷᱚᱡ ᱛᱤᱱᱟᱹᱜ ᱡᱷᱟᱹᱞ ᱯᱮ ᱛᱟᱞᱟ ᱨᱮ᱾ ᱚᱸᱰᱮ ᱠᱷᱚᱡ ᱵᱚᱱ ᱥᱮᱸᱫᱽᱨᱟ ᱠᱮᱫᱟ, ᱚᱱᱟ ᱠᱚ ᱡᱷᱟᱹᱣ ᱵᱚᱱ ᱥᱮᱸᱫᱽᱨᱟ ᱠᱮᱫᱟ, ᱚᱸᱰᱮ ᱦᱚᱸ ᱵᱟᱵᱚᱱ ᱧᱟᱢ ᱞᱮᱫ ᱠᱚᱣᱟ᱾ ᱵᱟᱵᱚᱱ ᱧᱟᱢ ᱞᱮᱫ ᱠᱷᱟᱡ ᱫᱚ ᱪᱤᱠᱟᱹᱭᱟᱵᱚᱱ, ᱟᱹᱭᱩᱵ ᱵᱮᱞᱟᱭᱮᱱᱟ᱾ ᱟᱫᱚ ᱢᱤᱫ ᱦᱚᱲ ᱵᱚᱱ ᱤᱭᱟᱹ ᱠᱮᱫᱟ ᱵᱚᱞᱮ, ᱟᱨ ᱵᱟᱵᱚᱱ ᱧᱟᱢ ᱠᱚᱣᱟ, ᱫᱮᱞᱟ ᱚᱲᱟᱜ ᱵᱚᱱ ᱨᱩᱣᱟᱹᱲᱟ᱾ ᱟᱫᱚ ᱞᱮ ᱨᱩᱣᱟᱹᱲ ᱚᱸᱰᱮ ᱠᱷᱚᱡ ᱛᱚᱵᱮ ᱚᱠᱚᱭ, ᱚᱸᱰᱮ ᱠᱷᱚᱡ ᱫᱚ ᱛᱚᱵᱮ ᱚᱠᱚᱭ ᱰᱷᱟᱠᱮᱫ ᱞᱮᱫ ᱯᱮᱭᱟ? ᱦᱟᱱᱛᱮ, ᱱᱟᱛᱮ ᱦᱤᱸᱰᱳᱞᱟ ᱟᱨ ᱱᱟᱛᱮ ᱵᱚᱝᱥᱚᱵᱟᱴᱤ᱾ ᱢᱟ ᱛᱟᱦᱞᱮ ᱚᱱᱟ ᱢᱟ ᱵᱟᱝ ᱠᱩᱞᱤ ᱨᱮᱱᱟᱜ, ᱤᱧᱟᱹᱜ ᱦᱚᱸ ᱠᱩᱞᱤ ᱨᱮᱱᱟᱜ ᱫᱚᱦᱚᱭ ᱢᱮ᱾ ᱤᱱᱟᱹ ᱠᱩᱞᱤ ᱛᱮᱜᱮ ᱞᱟᱹᱭ ᱯᱮ᱾ ᱱᱟᱛᱮ ᱵᱚᱝᱥᱚᱵᱟᱴᱤ ᱟᱨ ᱱᱟᱛᱮ ᱦᱤᱸᱰᱳᱞᱟ, ᱚᱱᱟ ᱛᱟᱞᱟᱨᱮ ᱚᱸᱰᱮ ᱛᱟᱦᱮᱸ ᱠᱟᱱᱟ᱾ ᱟᱨ ᱩᱱᱤ ᱡᱚᱠᱷᱚᱡ ᱜᱮᱠᱚ ᱦᱮᱡ ᱮᱱᱟ ᱩᱱᱠᱩ ᱤᱭᱟᱹ ᱯᱷᱚᱨᱮᱥᱴ ᱨᱮᱱ ᱦᱚᱲ, ᱡᱮᱴᱟ ᱠᱚ ᱢᱮᱛᱟᱣ ᱠᱟᱱᱟ ᱵᱚᱱᱚ ᱫᱚᱯᱛᱚᱨ, ᱢᱟᱱᱮ ᱩᱱᱠᱩ ᱵᱤᱨ ᱦᱚᱨᱚ ᱠᱚ ᱥᱮ ᱠᱚ ᱪᱤᱞᱤ ᱠᱟᱱᱟ, ᱩᱱᱠᱩ ᱠᱚ ᱧᱟᱢ ᱠᱮᱫ ᱞᱮᱭᱟ ᱚᱸᱰᱮ᱾ ᱱᱚᱛᱮ ᱵᱚᱝᱥᱚᱵᱟᱴᱤ ᱟᱨ ᱱᱚᱛᱮ ᱤᱭᱟᱹ ᱦᱤᱸᱰᱳᱞᱟ, ᱚᱱᱟ ᱛᱟᱞᱟᱨᱮ᱾ ᱩᱱᱠᱩ ᱠᱚ ᱦᱮᱡ ᱮᱱᱟ ᱠᱚ, ᱞᱟᱦᱟ ᱠᱷᱚᱡ, ᱞᱟᱦᱟ ᱨᱮᱠᱚ ᱜᱷᱮᱨᱟᱣ ᱠᱮᱫ ᱞᱮᱭᱟ, ᱟᱹᱜᱩ ᱠᱮᱫᱟ ᱠᱚ ᱢᱚᱴᱚᱨ ᱥᱟᱭᱠᱮᱞ ᱠᱚ᱾ ᱟᱫᱚᱢ ᱦᱚᱲ ᱠᱚ ᱨᱮᱡ ᱠᱮᱫ ᱠᱚᱣᱟ ᱥᱟᱨ ᱠᱚ, ᱴᱷᱮᱸᱜᱟ ᱠᱚ᱾ ᱤᱱᱟᱹ ᱛᱟᱭᱚᱢ ᱨᱮ ᱤᱧ ᱦᱚᱧ ᱛᱟᱦᱮᱸ ᱠᱟᱱᱟ᱾ ᱤᱧ ᱫᱚ, "কী হলো স্যার, কী হলো স্যার, কী হলো স্যার, তোমরা জানো না পশু মারা নিষেধ আছে?" "না স্যার, আমরা জানি না, আমরা ভুল করেছি, আমাদেরকে এবারকার মতন ক্ষমা করে দেন, মাফ করে দেন, আমরা কোনো দিনই ধরবো না এই জিনিসগুলো।" ᱩᱱᱠᱩ ᱵᱟᱠᱚ ᱵᱩᱡᱷᱟᱹᱣ ᱮᱫᱟ, ᱵᱟᱠᱚ ᱟᱲᱟᱜ ᱮᱫ ᱞᱮᱭᱟ᱾ ᱩᱱᱤ ᱪᱮᱫ ᱪᱤᱠᱟᱹ ᱠᱮᱫᱟ, ᱩᱱᱤ ᱯᱷᱚᱨᱮᱥᱴ ᱨᱮᱱ ᱞᱤᱰᱟᱨ ᱠᱟᱱᱟᱭ ᱥᱮ ᱪᱤᱞᱤ ᱠᱟᱱᱟ, ᱯᱷᱳᱱᱮ ᱞᱟᱜᱟᱣ ᱠᱮᱫᱟ, ᱯᱷᱳᱱ ᱠᱮᱫᱟᱭ, ᱵᱟᱨᱭᱟ ᱜᱟᱹᱰᱤ ᱦᱚᱦᱚ ᱠᱮᱫᱟ ᱯᱷᱳᱱ ᱛᱮ᱾ ᱛᱚ ᱚᱸᱰᱮ ᱢᱤᱫ ᱜᱷᱟᱹᱲᱤ ᱟᱞᱮ ᱟᱴᱠᱟᱣ ᱛᱟᱦᱮᱸᱭᱮᱱᱟ᱾ ᱟᱨᱦᱚᱸ ᱟᱫᱚᱢ ᱦᱚᱲ ᱠᱚ ᱢᱮᱱᱫᱟ, "ᱥᱟᱞᱟ ᱨᱩᱸᱰᱟᱹ ᱠᱚᱥᱴᱚ ᱛᱮᱵᱚᱱ ᱜᱚᱡ ᱠᱟᱫᱮᱭᱟ, ᱟᱲᱟᱜ ᱜᱤᱰᱤ ᱠᱟᱭᱟ, ᱵᱟᱵᱚᱱ ᱟᱲᱟᱜ ᱜᱤᱰᱤ ᱠᱟᱭᱟ᱾" ᱤᱱᱟᱹ ᱠᱷᱟᱡ ᱜᱮ ᱟᱨᱦᱚᱸ ᱟᱞᱮ ᱟᱵᱚᱨᱮᱱ ᱦᱚᱲ ᱦᱮᱱᱟᱜ ᱠᱚᱣᱟ, ᱡᱮᱦᱮᱛᱩ ᱵᱷᱳᱴ ᱵᱚᱱ ᱮᱢ ᱮᱫᱟ, ᱵᱷᱳᱴ ᱮᱢ ᱠᱟᱛᱮ ᱢᱤᱫᱴᱮᱱ ᱱᱮᱛᱟ ᱵᱚᱱ ᱵᱮᱱᱟᱣ ᱮᱫᱮ ᱠᱟᱱᱟ, ᱢᱮᱢᱵᱟᱨ ᱦᱳᱠ, ᱯᱨᱚᱫᱷᱟᱱ ᱦᱳᱠ, ᱥᱮ ᱩᱱᱤ ᱵᱚᱱ ᱯᱷᱳᱱ ᱞᱮᱜᱟᱣᱟᱭ ᱜᱮ, ᱛᱤᱱᱟᱹᱜ ᱡᱤᱞᱤᱧ ᱪᱮᱫ ᱮ ᱪᱤᱠᱟ ᱫᱟᱲᱮᱭᱟᱜᱼᱟ, ᱵᱟᱭ ᱪᱤᱠᱟ ᱫᱟᱲᱮᱭᱟᱜᱼᱟ᱾ ᱟᱫᱚ ᱩᱱᱤ ᱦᱚᱸ ᱯᱷᱳᱱ ᱟᱫᱮᱭᱟ, ᱩᱱᱤ ᱢᱮᱱᱫᱟ, "ᱫᱮᱠᱷᱪᱤ᱾" ᱮᱵᱟᱨ ᱯᱷᱳᱱ ᱠᱮᱫᱟ ᱩᱱᱤ ᱥᱩᱛᱤ ᱛᱷᱟᱱᱟ, ᱱᱟᱛᱮ ᱚᱠᱟ ᱯᱟᱭᱠᱩᱲ ᱛᱷᱟᱱᱟ, ᱟᱨᱦᱚᱸ ᱡᱚᱝᱜᱤᱯᱩᱨ ᱛᱷᱟᱱᱟ ᱦᱚᱸᱭ ᱢᱮᱱᱫᱟ, "ᱯᱷᱳᱱ ᱠᱟᱫᱟᱹᱧ, ᱴᱷᱤᱠ ᱜᱮᱭᱟ, ᱟᱯᱮ ᱵᱮᱵᱚᱥᱛᱷᱟ ᱦᱩᱭᱩᱜ ᱠᱟᱱᱟ᱾" ᱥᱩᱛᱤ ᱛᱷᱟᱱᱟ ᱠᱷᱚᱡ ᱠᱤᱱ ᱦᱮᱡ ᱮᱱᱟ ᱵᱟᱨᱭᱟ, ᱵᱟᱨ ᱢᱮᱡᱳ ᱵᱟᱹᱵᱩ ᱠᱟᱱᱟ ᱥᱮ ᱠᱤᱱ ᱪᱤᱞᱤ ᱠᱟᱱᱟ, ᱚᱱᱟ ᱫᱚ ᱛᱟᱦᱚᱞᱮ ᱪᱤᱠᱟᱹ ᱞᱮ ᱵᱟᱲᱟᱭᱟ? ᱩᱱ ᱡᱚᱠᱷᱚᱡ ᱫᱚ ᱚᱠᱟ ᱴᱷᱮᱡ ᱯᱮ ᱛᱟᱦᱮᱸ ᱠᱟᱱᱟ? ᱚᱸᱰᱮ ᱜᱮ ᱦᱮᱱᱟᱜ ᱞᱮᱭᱟ᱾ ᱢᱟᱱᱮ ᱢᱟᱴᱷ ᱨᱮ ᱥᱮ? ᱢᱟᱴᱷ ᱨᱮᱫᱚ ᱵᱟᱝ, ᱚᱱᱟ ᱰᱟᱦᱟᱨ ᱨᱮ, ᱰᱟᱦᱟᱨ ᱨᱮ ᱱᱚᱛᱮ ᱤᱭᱟᱹ, ᱦᱮᱸ, ᱱᱚᱛᱮ ᱢᱟ ᱤᱭᱟᱹ ᱮᱠᱫᱚᱢ ᱵᱚᱝᱥᱚᱵᱟᱹᱴᱤ ᱟᱲᱮ ᱨᱮ ᱚᱸᱰᱮ ᱦᱮᱱᱟᱜ ᱞᱮᱭᱟ᱾ ᱩᱱ ᱡᱚᱠᱷᱚᱡ ᱫᱚ ᱵᱟᱠᱚ ᱤᱫᱤ ᱛᱤᱭᱳᱜ ᱠᱟᱜ ᱯᱮ ᱛᱟᱦᱮᱸᱫ? ᱵᱟᱠᱚ ᱤᱫᱤ ᱛᱤᱭᱳᱜ ᱠᱟᱜ, ᱜᱟᱹᱰᱤ ᱵᱟᱝ ᱦᱮᱡ ᱠᱟᱱᱟ᱾ ᱱᱚᱣᱟ ᱫᱚ ᱦᱩᱭᱩᱜ ᱠᱟᱱᱟ ᱢᱟᱴᱷ ᱨᱮᱜᱮ? ᱛᱟᱦᱮᱸ ᱠᱟᱱᱟ, ᱢᱟᱴᱷ ᱨᱮᱜᱮ᱾ ᱦᱮᱸ, ᱜᱟᱹᱰᱤ ᱵᱟᱝ ᱦᱮᱡ ᱠᱟᱱᱟ, ᱟᱫᱚ ᱪᱮᱫ ᱠᱚ ᱪᱤᱠᱟᱹ ᱠᱮᱫᱟ? ᱫᱮᱞᱟ ᱦᱟᱱᱛᱮ ᱧᱚᱜ, ᱦᱟᱱᱛᱮ ᱧᱚᱜ ᱢᱤᱫᱴᱮᱡ ᱤᱭᱟᱹ ᱦᱮᱱᱟᱜᱼᱟ, ᱥᱠᱩᱞ ᱠᱟᱱᱟ, ᱚᱸᱰᱮ ᱠᱚ ᱤᱫᱤ ᱠᱮᱫ ᱞᱮᱭᱟ᱾ ᱚᱸᱰᱮ ᱠᱚ ᱤᱫᱤ ᱠᱮᱫ ᱞᱮᱭᱟ᱾ ᱩᱱᱠᱩ ᱫᱚ ᱵᱟᱯᱮ ᱯᱤᱪᱷᱱᱟᱹᱣ ᱫᱟᱲᱮ ᱠᱚ ᱠᱟᱱᱟ, ᱱᱩᱠᱩ ᱫᱚᱠᱚ ᱚᱠᱚᱭ ᱠᱟᱱᱟ ᱢᱮᱱᱛᱮ ᱫᱚ? ᱟᱞᱮ ᱫᱚᱞᱮ ᱵᱩᱡᱽ ᱫᱟ ᱵᱚᱞᱮ ᱟᱵᱚᱨᱮᱱ ᱦᱚᱲᱮ ᱯᱷᱳᱱ ᱟᱠᱟᱫᱟ ᱡᱚᱠᱷᱚᱱ ᱯᱮᱭᱟ ᱯᱩᱱᱭᱟ ᱛᱷᱟᱱᱟ ᱨᱮ, ᱛᱟᱦᱚᱞᱮ ᱟᱵᱚ ᱱᱤᱥᱪᱚᱭ ᱪᱷᱟᱲ ᱵᱚᱱ ᱧᱟᱢ ᱜᱮᱭᱟ᱾ ᱩᱱᱟᱹᱜ ᱫᱷᱟᱹᱨᱤᱡ ᱵᱟᱞᱮ ᱪᱤᱱᱛᱟᱹ ᱫᱟᱲᱮᱭᱟᱜ ᱠᱟᱱ ᱛᱟᱦᱮᱱᱟ ᱡᱮ ᱱᱚᱝᱠᱟ ᱦᱩᱭᱩᱜᱼᱟ᱾ ᱟᱨ ᱩᱱᱠᱩ ᱦᱚᱸᱠᱚ ᱵᱟᱝ ᱠᱚ ᱵᱩᱡᱷᱟᱹᱣᱟᱫ ᱞᱮᱭᱟ, তোমরা যাবা আর খালি সহি করবা, সহি ওই বন্ডের কাগজে সহি করবা, দিয়ে তোমরা চলে আসবা। ᱟᱨ ᱩᱱᱤ ᱥᱩᱛᱤ ᱛᱷᱟᱱᱟ ᱠᱷᱚᱱ ᱦᱮᱡ ᱞᱮᱱ, ᱩᱱᱤ ᱦᱚᱸ ᱚᱱᱠᱟ ᱜᱮ ᱵᱩᱡᱷᱟᱹᱣᱟᱫ ᱞᱮᱭᱟ, ᱪᱟᱞᱟᱜ ᱟᱯᱮ ᱟᱨ ᱯᱮ ᱚᱸᱰᱮ ᱯᱮ ᱥᱚᱦᱤ ᱦᱚᱴᱚ ᱠᱟᱜᱼᱟ, ᱟᱨ ᱯᱮ ᱦᱤᱡᱩᱜᱼᱟ᱾ ᱚᱠᱚᱭᱴᱟᱜ ᱡᱚᱢᱮᱭᱟᱵᱩ ᱢᱮᱱᱛᱮᱵᱩ ᱥᱟᱵ ᱟᱠᱟᱫᱮ, ᱩᱱᱤ ᱫᱚᱠᱚ ᱠᱚᱭ ᱠᱟᱜ ᱵᱚᱱ ᱛᱟᱦᱮᱸᱜᱼᱟ ᱥᱮ? ᱦᱮᱸ, ᱠᱚᱭ ᱜᱮ, ᱠᱚᱭ ᱜᱮ, ᱩᱱᱤ ᱫᱚ ᱠᱚᱭ ᱜᱮ᱾ ᱠᱚᱭ ᱢᱟᱱᱮ ᱮᱱᱛᱮᱫ ᱚᱸᱰᱮ ᱠᱚ ᱜᱷᱮᱨᱟᱣ ᱟᱠᱟᱫ ᱵᱚᱱᱟ, ᱜᱷᱮᱨᱟᱣ ᱟᱠᱟᱫ ᱩᱱ ᱡᱚᱠᱷᱚᱡ ᱫᱚ ᱟᱵᱚᱣᱟᱜ ᱦᱟᱛ ᱠᱷᱚᱡ ᱫᱚ ᱩᱱᱠᱩ ᱫᱚᱠᱚ ᱟᱠᱚᱣᱟᱜ ᱦᱟᱛ ᱨᱮᱠᱚ ᱫᱚᱦᱚ ᱠᱮᱫᱮᱭᱟ᱾ ᱦᱮᱸ, ᱟᱠᱚᱣᱟᱜ ᱦᱟᱛ ᱨᱮᱠᱚ ᱫᱚᱦᱚ ᱠᱮᱫᱮᱭᱟ᱾ ᱵᱚᱞᱮ ᱩᱱᱤ ᱫᱚ ᱵᱟᱯᱮ ᱧᱟᱢᱟ ᱤᱫᱤ ᱫᱚ, ᱵᱟᱠᱚ ᱟᱲᱟᱜ ᱞᱮᱭᱟ᱾ ᱛᱟᱭᱚᱢ ᱛᱮᱜᱮ ᱛᱷᱚᱲᱟ ᱩᱱᱠᱩ ᱵᱷᱟᱹᱞᱤᱧ ᱵᱷᱩᱞᱤᱧ ᱠᱚ ᱤᱫᱤ ᱠᱮᱫ ᱞᱮᱭᱟ᱾ ᱪᱮᱫ ᱠᱟᱜᱚᱡᱽ ᱨᱮᱯᱮ ᱚᱞᱟ ᱟᱨ ᱯᱮ ᱦᱤᱡᱩᱜ, ᱵᱚᱞᱮ ᱚᱱᱟ ᱤᱭᱟᱹ ᱢᱤᱭᱟᱯᱩᱨ, ᱚᱱᱟ ᱵᱚᱱᱚ ᱫᱚᱯᱛᱚᱨ ᱚᱯᱷᱤᱥ, ᱚᱸᱰᱮ ᱪᱟᱞᱟᱣ ᱠᱟᱛᱮ ᱞᱮ ᱟᱲᱟᱜ ᱠᱟᱯᱮ᱾ ᱤᱱᱟᱹ ᱫᱚ ᱛᱤᱱᱟᱹᱜ ᱥᱚᱢᱚᱭ ᱦᱩᱭᱩᱜ ᱠᱟᱱ ᱛᱟᱦᱮᱸᱜᱼᱟ? ᱥᱚᱢᱚᱭ ᱫᱚ ᱩᱱ ᱡᱚᱠᱷᱚᱡ ᱫᱚ ᱢᱚᱴᱟᱢᱩᱴᱤ ᱵᱟᱝ ᱰᱷᱮᱨ ᱜᱮ, ᱢᱚᱴᱟᱢᱩᱴᱤ 4:30, 5 ᱵᱟᱡᱮ ᱜᱟᱱ, 5 ᱵᱟᱡᱮ ᱜᱟᱱ ᱚᱱᱠᱟ ᱥᱚᱢᱚᱭ ᱛᱟᱦᱮᱸ ᱠᱟᱱᱟ᱾ ᱦᱮᱸ, ᱦᱮᱸ, 5 ᱵᱟᱡᱮ ᱜᱟᱱ ᱜᱮ ᱡᱟᱹᱱᱤᱡ ᱜᱟᱹᱰᱤ ᱵᱚᱞᱚᱭᱮᱱᱟ᱾ ᱦᱮᱸ, 5 ᱵᱟᱡᱮ᱾ 5 ᱵᱟᱡᱮ ᱜᱟᱱ ᱜᱟᱹᱰᱤ ᱵᱚᱞᱚᱭᱮᱱᱟ᱾ ᱟᱫᱚ ᱟᱞᱮ ᱢᱟ ᱛᱚ ᱠᱚ ᱵᱷᱟᱞᱤᱧ ᱵᱷᱩᱞᱤᱧ ᱠᱚ ᱤᱫᱤᱭᱮᱫ ᱞᱮ, ᱟᱨ ᱡᱚᱠᱷᱚᱱ ᱱᱮᱛᱟ ᱦᱟᱸᱰᱮ ᱱᱟᱰᱮ ᱯᱷᱳᱱ ᱠᱟᱫᱟ, ᱟᱫᱚ ᱱᱚᱰᱮ ᱟᱞᱮ ᱞᱮ ᱢᱮᱱᱫᱟ ᱠᱚ ᱟᱲᱟᱜ ᱵᱚᱱ ᱜᱮᱭᱟ᱾ ᱱᱤᱛᱚᱜ ᱟᱨ ᱠᱚ ᱢᱮᱱᱫᱟ ᱟᱵᱚᱨᱮᱱ ᱞᱟᱹᱴᱩ ᱱᱮᱛᱟ ᱴᱷᱮᱡ ᱞᱮ ᱯᱷᱳᱱ ᱠᱟᱫᱟ᱾ ᱩᱱᱤ ᱚᱠᱚᱭ ᱠᱚ ᱢᱮᱛᱟᱭ ᱠᱟᱱ ᱪᱤᱞᱤ ᱵᱤᱨ ᱵᱟᱦᱟ ᱥᱮ ᱪᱤᱞᱤ, ᱩᱱᱤ ᱴᱷᱮᱱ᱾ ᱩᱱᱤ ᱠᱟᱱ ᱜᱮᱭᱟ ᱛᱚ ᱢᱟᱨᱟᱝ ᱱᱮᱛᱟ ᱫᱚ ᱟᱵᱚᱨᱮᱱ ᱫᱚ᱾ ᱟᱵᱚ ᱦᱚᱲ ᱦᱚᱯᱚᱱ ᱩᱯᱚᱨ ᱨᱮᱢᱟᱭ ᱞᱟᱹᱲᱦᱟᱹᱭ ᱜᱮ, ᱡᱮᱦᱮᱛᱩ ᱤᱧ ᱨᱮᱱ ᱦᱚᱲ ᱠᱟᱱᱟ ᱠᱚ ᱟᱹᱫᱤᱵᱟᱹᱥᱤ, ᱡᱚᱛᱚ ᱠᱟᱱᱟ ᱵᱚᱱ ᱟᱵᱚ ᱦᱚᱲ, ᱛᱟᱦᱚᱞᱮ ᱩᱱᱤ ᱱᱤᱥᱪᱚᱭ ᱩᱱᱤᱭᱟᱜ ᱫᱟᱭᱟ ᱢᱟᱭᱟ ᱛᱟᱦᱮᱱ ᱛᱟᱭᱟ᱾ ᱟᱞᱮ ᱚᱱᱟ ᱚᱱᱮ ᱪᱤᱱᱛᱟᱹᱜ ᱠᱟᱱᱟ ᱵᱚᱞᱮ ᱵᱟᱠᱚ ᱤᱭᱟᱹ ᱵᱚᱱᱟ, ᱟᱵᱚ ᱫᱚ ᱩᱱᱟᱹᱜ ᱫᱷᱟᱹᱨᱤᱡ ᱫᱚ ᱵᱟᱠᱚ ᱤᱫᱤ ᱵᱚᱱᱟ ᱡᱮᱞ ᱠᱷᱟᱱᱟ ᱫᱷᱟᱹᱨᱤᱡ ᱫᱚ᱾ ᱛᱚᱵᱮ ᱚᱸᱰᱮ ᱠᱷᱚᱡ ᱦᱟᱱᱟ ᱥᱩᱛᱤ ᱛᱷᱟᱱᱟ ᱠᱚ ᱦᱮᱸ, ᱤᱫᱤ ᱠᱮᱫ ᱞᱮᱭᱟ ᱠᱚ, ᱚᱱᱟ ᱯᱷᱚᱨᱮᱥᱴ ᱚᱯᱷᱤᱥ, ᱵᱚᱱᱚ ᱫᱚᱯᱛᱚᱨ ᱚᱯᱷᱤᱥ ᱠᱚ ᱤᱫᱤ ᱠᱮᱫ ᱞᱮᱭᱟ᱾ ᱞᱟᱹᱭ ᱫᱟᱠᱚ ᱦᱮᱸ, ᱱᱚᱣᱟ ᱫᱚ ᱵᱚᱱᱚ ᱫᱚᱯᱛᱚᱨ ᱚᱯᱷᱤᱥ ᱠᱚ ᱤᱫᱤ ᱠᱮᱫ ᱞᱮᱭᱟ, ᱚᱸᱰᱮ ᱤᱫᱤ ᱠᱮᱫ ᱞᱮᱭᱟ ᱠᱚ, ᱧᱩᱦᱩᱢ ᱱᱟ ᱠᱩᱥᱤᱭᱟᱹ, ᱠᱩᱥᱤᱭᱟᱹ ᱧᱩᱦᱩᱢ ᱱᱟ᱾ ᱟᱨ ᱟᱫᱚᱢ ᱦᱚᱲ ᱫᱚᱞᱮ ᱢᱮᱱᱫᱟ, ᱤᱭᱟᱹ, ᱫᱟᱠᱟ ᱨᱮᱸᱜᱮᱡ ᱤᱫᱤᱧ ᱠᱟᱱᱟ ᱤᱧ ᱫᱚ᱾ ᱟᱪᱪᱷᱟ, ᱩᱱᱠᱩ ᱫᱚᱠᱚ ᱢᱮᱱᱫᱟ, "ᱪᱚᱞᱚ ᱳᱠᱷᱟᱱᱮ ᱠᱷᱟᱣᱟᱵᱚ᱾" ᱟᱨᱦᱚᱸ ᱢᱤᱫᱴᱮᱡ ᱩᱱᱤ ᱦᱮᱡ ᱞᱮᱱ, ᱩᱱᱤ ᱚᱠᱟ ᱥᱩᱛᱤ ᱛᱷᱟᱱᱟ ᱠᱚ, ᱩᱱᱤ ᱢᱮᱱᱫᱟ, "ᱤᱭᱟᱹ ᱫᱤᱠᱮ ᱠᱷᱟᱣᱟᱭᱮ ᱫᱤᱵᱟ᱾" ᱟᱫᱚ ᱦᱮᱸ, ᱤᱫᱤ ᱠᱮᱫ ᱞᱮᱭᱟ ᱠᱚ, ᱚᱸᱰᱮ ᱤᱫᱤ ᱛᱚᱨᱟ ᱠᱚ ᱮᱢᱟᱜ ᱞᱮᱭᱟ ᱪᱟ, ᱪᱟ ᱠᱚ ᱮᱢᱟᱜ ᱞᱮᱭᱟ᱾ ᱤᱱᱟᱹ ᱢᱤᱫ ᱜᱷᱟᱹᱲᱤ ᱵᱟᱫᱽ ᱠᱷᱟᱡ ᱜᱮ ᱠᱚ ᱟᱹᱜᱩ ᱠᱮᱫᱟ ᱠᱷᱟᱹᱡᱟᱹᱲᱤ ᱟᱨ ᱪᱟᱱᱟᱪᱩᱨ ᱟᱨ ᱯᱮᱸᱭᱟᱡᱽ ᱠᱚ ᱪᱮᱫ ᱠᱚ ᱛᱮ ᱡᱚᱢ ᱫᱚ ᱠᱷᱟᱹᱡᱟᱹᱲᱤ ᱠᱚ ᱴᱷᱤᱠ ᱜᱮᱠᱚ ᱮᱢᱟᱜ ᱞᱮᱭᱟ᱾ ᱦᱮᱸ, ᱚᱸᱰᱮ ᱠᱷᱚᱡ ᱤᱱᱟᱹ ᱧᱤᱫᱟᱹ ᱡᱟᱦᱟᱸ ᱞᱮᱠᱟᱛᱮ ᱧᱤᱫᱟᱹᱭᱮᱱᱟ, ᱥᱚᱢᱚᱭ ᱤᱭᱟᱹᱭᱮᱱᱟ᱾ ᱤᱱᱟᱹ ᱧᱤᱫᱟᱹ ᱜᱮ ᱟᱨᱦᱚᱸ ᱚᱱᱮ ᱠᱚ ᱫᱟᱠᱟ ᱠᱚᱠᱚ ᱮᱢ ᱵᱟᱲᱟᱣᱟᱫ ᱞᱮᱭᱟ, ᱫᱟᱠᱟ ᱠᱚ ᱮᱢ ᱵᱟᱲᱟᱣᱟᱫ ᱞᱮᱭᱟ᱾ ᱟᱫᱚ ᱟᱠᱚ ᱫᱚ ᱚᱱᱮ ᱠᱟᱜᱚᱡᱽ ᱠᱚ ᱵᱮᱱᱟᱣ ᱠᱚ ᱞᱟᱜᱟᱣ ᱮᱱᱟ, ᱟᱞᱮ ᱫᱚ ᱵᱷᱤᱛᱨᱤ ᱚᱲᱟᱜ ᱠᱚ ᱠᱷᱟᱹᱲ ᱠᱟᱜ ᱞᱮᱭᱟ ᱚᱯᱷᱤᱥ ᱨᱮ᱾ ᱟᱨᱦᱚᱸ ᱚᱸᱰᱮ ᱠᱷᱚᱡ ᱩᱱᱤ ᱵᱚᱱᱚᱫᱚᱯᱛᱚᱨ ᱚᱠᱚᱭ ᱠᱟᱱᱟᱭ ᱞᱤᱰᱟᱨ, ᱵᱚᱲᱚ ᱵᱟᱹᱵᱩ ᱥᱮ ᱪᱤᱞᱤ ᱠᱟᱱᱟᱭ, ᱩᱱᱤ ᱯᱷᱳᱱ ᱟᱫᱮᱭᱟ, ᱩᱱᱤ ᱦᱮᱡ ᱮᱱᱟ, ᱩᱱᱤ ᱠᱟᱜᱚᱡᱽ ᱟᱵᱟᱨ ᱵᱮᱱᱟᱣ ᱮ ᱞᱟᱜᱟᱣ ᱮᱱᱟ᱾ ᱚᱸᱰᱮ ᱫᱚ ᱵᱟᱯᱮ ᱢᱮᱛᱟᱭ ᱠᱟᱱ ᱛᱟᱦᱮᱸᱜᱼᱟ, ᱟᱞᱮᱢ ᱢᱮᱱ ᱠᱟᱫᱟ ᱱᱚᱝᱠᱟᱢ ᱠᱟᱛᱷᱟᱣᱟᱫ ᱞᱮᱭᱟ ᱟᱨ ᱟᱢ ᱱᱚᱝᱠᱟ ᱠᱟᱛᱮᱢ ᱵᱷᱟᱞᱮ ᱵᱷᱩᱞᱤᱧ ᱮᱢ ᱟᱹᱜᱩ ᱠᱮᱫ ᱞᱮᱭᱟ? ᱢᱮᱛᱟᱭ ᱠᱟᱱ ᱜᱮᱭᱟᱞᱮ, ᱠᱤᱱᱛᱩ ᱩᱱᱤ ᱫᱚ ᱱᱟ ᱟᱨ ᱱᱚᱣᱟ ᱫᱚ ᱤᱭᱟᱹ ᱦᱚᱵᱮ ᱱᱟ, ᱪᱷᱟᱲᱟ ᱦᱚᱵᱮ ᱱᱟ᱾ ᱪᱷᱟᱲᱟ ᱦᱚᱵᱮ ᱱᱟ ᱛᱳᱢᱟᱫᱮᱨ, ᱡᱟ ᱦᱚᱵᱮ ᱠᱳর্ᱴᱮ᱾ ᱠᱳর্ᱴ ᱠᱟᱜᱚᱡᱽ ᱠᱚ ᱵᱮᱱᱟᱣ ᱥᱟᱹᱛᱟᱹᱣ ᱠᱮᱫᱟ ᱠᱚ᱾ ᱮᱱ ᱦᱤᱞᱳᱜ ᱫᱚ ᱚᱸᱰᱮ ᱜᱮᱞᱮ ᱛᱟᱦᱮᱸᱭᱮᱱᱟ, ᱢᱟᱱᱮ ᱥᱚᱱᱤᱵᱟᱨ ᱟᱹᱭᱩᱵ ᱫᱚ ᱚᱸᱰᱮ ᱜᱮᱞᱮ ᱛᱟᱦᱮᱸᱭᱮᱱᱟ, ᱚᱱᱟ ᱢᱤᱭᱟᱯᱩᱨ ᱵᱚᱱᱚ ᱫᱚᱯᱛᱚᱨ ᱚᱯᱷᱤᱥ ᱨᱮ᱾ ᱟᱵᱟᱨ ᱫᱚᱥᱟᱨ ᱦᱤᱞᱳᱜ ᱥᱮᱛᱟᱜ 8 ᱵᱟᱡᱮ ᱠᱚ ᱪᱟᱞᱟᱱᱮᱫ ᱞᱮᱭᱟ ᱠᱳᱨᱴ᱾ ᱠᱳᱨᱴ ᱠᱚ ᱪᱟᱞᱟᱱᱮᱫ ᱞᱮᱭᱟ᱾ ᱠᱳᱨᱴ ᱪᱟᱞᱟᱱ ᱞᱟᱦᱟ ᱨᱮᱠᱚ ᱤᱫᱤ ᱠᱮᱫ ᱞᱮᱭᱟ ᱡᱚᱝᱜᱤᱯᱩᱨ ᱦᱚᱥᱯᱤᱴᱟᱞ᱾ ᱚᱸᱰᱮ ᱠᱚ ᱢᱮᱱᱫᱟ ᱢᱮᱰᱤᱠᱮᱞ ᱪᱮᱠᱟᱯ ᱦᱚᱵᱮ, ᱢᱮᱰᱤᱠᱮᱞ ᱪᱮᱠᱟᱯ ᱦᱚᱵᱮ᱾ ᱟᱨ ᱟᱞᱮᱨᱮᱱ ᱢᱤᱫ ᱦᱚᱲ ᱢᱮᱱᱫᱟ ᱟᱹᱰᱤ ᱨᱟᱸᱜᱟᱣ ᱦᱟᱹᱥᱩᱭᱤᱧ ᱠᱟᱱᱟ ᱱᱚᱣᱟ ᱤᱭᱟᱹ ᱫᱟᱹᱵᱤ᱾ ᱦᱮᱸ, ᱴᱷᱤᱠ ᱜᱮᱭᱟ, ᱛᱟᱦᱚᱞᱮ ᱚᱸᱰᱮ ᱠᱚ ᱢᱮᱰᱤᱠᱮᱞ ᱪᱮᱠᱟᱯ ᱠᱚ ᱤᱫᱤᱭᱮᱫ ᱵᱚᱱᱟ, ᱛᱟᱦᱚᱞᱮ ᱚᱸᱰᱮ ᱜᱮ ᱨᱟᱱ ᱠᱚᱭ ᱠᱚᱢ, ᱤᱧ ᱫᱚᱧ ᱢᱮᱛᱟᱭ ᱠᱟᱱᱟ᱾ ᱚᱸᱰᱮ ᱠᱚ ᱵᱷᱚᱨᱟᱣ ᱠᱮᱫ ᱞᱮᱭᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾